ᱱᱤᱝᱠᱟᱹ ᱫᱚ᱾ ᱵᱤᱥᱥᱚᱠᱚᱨᱢᱟ ᱯᱩᱡᱟ ᱵᱚᱸᱜᱟ ᱦᱩᱭᱩᱜ ᱠᱟᱱᱟ᱾ ᱟᱨ ᱵᱟᱵᱟ ᱢᱮᱱᱟᱭᱟ ᱚᱱᱟ ᱵᱷᱤᱛᱤᱨ ᱨᱮ᱾ ᱟᱨ ᱱᱚᱣᱟ ᱠᱚᱫᱚ ᱜᱟᱹᱰᱤ ᱠᱚ ᱛᱟᱞᱮ ᱦᱟᱸᱜ᱾ ᱜᱟᱹᱰᱤ ᱯᱮᱨᱮᱡ ᱠᱟᱱᱟ, ᱪᱮᱫ ᱞᱮᱠᱟ ᱯᱮ ᱧᱮᱞᱮᱜᱼᱟ? ᱯᱩᱨᱟᱹ ᱵᱤᱥᱛᱤ ᱜᱟᱹᱰᱤ ᱯᱮᱨᱮᱡ ᱟᱠᱟᱱᱟ᱾ ᱱᱚᱝᱠᱟᱛᱮ ᱫᱟᱜ ᱦᱚᱸ ᱫᱟᱜ ᱮᱫᱟ, ᱱᱚᱛᱮ ᱵᱚᱛᱚᱨ ᱵᱩᱡᱷᱟᱹᱜ ᱠᱟᱱᱟ ᱩᱰᱩᱠ ᱥᱮ ᱜᱚᱴᱟ ᱫᱟᱜ ᱛᱮ᱾ ᱫᱟᱜ ᱠᱚ ᱡᱚᱛᱚ ᱠᱚ ᱦᱟᱱᱛᱮ ᱱᱟᱛᱮ ᱪᱟᱵᱟ ᱟᱠᱟᱱᱟ ᱦᱚᱲ ᱠᱚ᱾ ᱤᱧ ᱧᱮᱞ ᱦᱚᱪᱚ ᱯᱮ ᱛᱟᱵᱚᱱᱟ᱾ ᱪᱮᱫ ᱪᱮᱫ ᱠᱚ ᱵᱚᱸᱜᱟ ᱦᱩᱭᱱᱟ, ᱢᱚᱴᱚᱨ ᱥᱟᱭᱠᱮᱞ, ᱯᱟᱣᱟᱨ ᱴᱤᱞᱟᱨ, ᱴᱨᱟᱠᱴᱚᱨ ᱴᱷᱮᱱ ᱠᱷᱚᱱ ᱮᱛᱚᱦᱚᱵ ᱠᱟᱛᱮ ᱡᱟᱹᱥᱛᱤ ᱢᱮᱱᱟᱜᱼᱟ ᱱᱚᱰᱮ ᱥᱟᱢᱟᱱ, ᱡᱚᱛᱚ ᱵᱚᱸᱜᱟ ᱵᱩᱨᱩ ᱦᱩᱭ ᱠᱟᱱᱟ᱾ ᱟᱨ ᱱᱤᱛᱚᱜ ᱪᱟᱵᱟ ᱵᱟᱲᱟ ᱦᱩᱭ ᱠᱟᱱᱟ᱾ ᱪᱮᱫ ᱠᱚᱪᱚᱝ ᱚᱸᱰᱮ ᱠᱚᱲᱟ ᱜᱤᱫᱽᱨᱟᱹ ᱠᱚ ᱛᱚᱞᱮᱫᱼᱟ᱾ ନଡ଼ିଆ, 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 ନଡ଼ିଆ ଜାଗାରେ ଫାଟ। ଜାଗାରେ ଫାଟ। ᱫᱷᱤᱨᱤ ᱜᱮᱭᱟ, ᱫᱷᱤᱨᱤ ᱜᱮᱭᱟ, ᱫᱷᱤᱨᱤ ᱜᱮᱭᱟ᱾ ᱜᱟᱹᱰᱤ ᱨᱮᱜᱮ ᱯᱷᱳᱴᱳ ᱯᱮ᱾ ᱫᱷᱤᱨᱤ ᱫᱚ᱾ ᱚᱨᱚᱝ ᱮᱭᱟ ᱠᱚ, ᱚᱱᱟ ᱫᱚ ᱪᱮᱫ ᱥᱟᱵ ᱠᱟᱛᱮ ᱫᱚᱢ ᱪᱤᱠᱟᱹᱭᱟ? ᱦᱚᱲ ᱠᱚ ᱚᱨᱚᱝ ᱮᱭᱟ, ᱥᱟᱰᱮᱭᱟ, ᱪᱮᱫ ᱥᱟᱰᱮᱭᱟ? ᱱᱚᱢᱚ ᱱᱚᱢᱚ᱾ ଯା, ସେ ଭିତରେ ଛତା ଅଛି କି ଯା। ᱱᱚᱰᱮ ᱢᱤᱫᱴᱤᱡ ᱢᱮᱱᱟᱜᱼᱟ ᱤᱧᱟᱹᱜ᱾ ᱳᱡᱚᱱ ᱢᱮᱥᱤᱱ, ᱚᱱᱟ ᱪᱟᱞᱩ ᱦᱟᱱᱟ ᱥᱟᱭᱤᱰ ᱛᱮ᱾ ᱦᱮᱸ, ᱫᱚᱠᱠᱷᱤᱱ ᱫᱤᱱᱟᱡᱽᱯᱩᱨ ᱥᱟᱭᱤᱰ ᱚᱱᱛᱮ ᱜᱮ᱾ ᱡᱳᱲᱟ ᱠᱚᱫᱚ᱾ ᱪᱚᱞᱚ, ᱵᱷᱤᱰᱤᱭᱳ ᱠᱚᱨᱚ᱾ ᱵᱷᱤᱰᱤᱭᱳ ᱪᱟᱞᱩ᱾ ᱪᱮᱫ ᱦᱩᱭᱩᱜ ᱠᱟᱱᱟ?